ᱡᱚᱦᱟᱨ, ᱥᱟᱱᱟᱢ ᱠᱚᱜᱮ ᱴᱨᱟᱭᱤᱵᱽ ᱴᱤᱵᱷᱤ ᱨᱮᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱟᱛᱳ ᱴᱚᱞᱟ ᱨᱮ ᱫᱟᱜ ᱵᱟᱹᱱᱩᱜ ᱠᱟᱫᱟ᱾ ᱵᱤᱨ ᱫᱟᱨᱮ ᱨᱮ ᱢᱤᱫᱴᱟᱝ ᱠᱩᱧ ᱠᱷᱚᱱ ᱫᱟᱜ ᱠᱚ ᱞᱩᱭᱮᱫᱟ᱾ ᱚᱱᱟ ᱴᱷᱟᱶ ᱠᱷᱚᱱ ᱫᱟᱜ ᱞᱩ ᱠᱟᱛᱮ ᱡᱷᱚᱛᱚ ᱞᱮᱠᱟᱱᱟᱜ ᱠᱟᱹᱢᱤ ᱦᱚᱨᱟ ᱪᱟᱞᱟᱣ ᱦᱩᱭᱩᱜ ᱠᱟᱱ ᱛᱟᱠᱚᱣᱟ᱾ ᱚᱱᱟ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱥᱟᱱᱟᱨᱤ ᱯᱚᱥᱤ ᱥᱟᱱᱛᱟᱲ ᱟᱛᱳ ᱨᱮ᱾ ᱥᱚᱨᱠᱟᱨ ᱯᱟᱦᱴᱟ ᱠᱷᱚᱱ ᱠᱟᱫᱟ, ᱢᱮᱱᱠᱷᱟᱱ ᱫᱟᱜ ᱵᱟᱝ ᱩᱰᱩᱠᱚᱜ ᱠᱟᱱᱟ ᱚᱸᱰᱮ ᱠᱷᱚᱱ ᱦᱚᱸ᱾ ᱚᱱᱟᱛᱮ ᱦᱚᱲ ᱫᱚ ᱨᱟᱹᱜᱤ ᱠᱚ ᱥᱚᱫᱚᱨ ᱟᱠᱟᱫᱟ᱾ ᱵᱷᱟᱨᱚᱛ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱟᱹᱰᱤ ᱛᱮᱫ ᱜᱮ ᱥᱟᱱᱛᱟᱲ ᱦᱚᱲ ᱢᱮᱱᱟᱜ ᱟᱠᱟᱫ ᱠᱚᱣᱟ᱾ ᱢᱮᱱᱠᱷᱟᱱ ᱚᱠᱟ ᱠᱚ ᱴᱚᱴᱷᱟ ᱨᱮᱱ ᱦᱚᱲ ᱫᱚ ᱫᱟᱜ ᱞᱟᱹᱜᱤᱫ ᱟᱹᱰᱤ ᱥᱩᱵᱤᱫᱷᱟ ᱢᱮᱱᱟᱜ ᱟᱠᱟᱫ ᱠᱚᱣᱟ ᱟᱨ ᱚᱠᱟ ᱠᱚ ᱦᱚᱱᱚᱛ ᱯᱚᱱᱚᱛ ᱠᱚᱨᱮᱱ ᱦᱚᱲ ᱫᱚ ᱫᱟᱜ ᱞᱟᱹᱜᱤᱫ ᱟᱹᱰᱤ ᱟᱱᱟᱴ ᱨᱮ ᱢᱮᱱᱟᱜ ᱟᱠᱟᱫ ᱠᱚᱣᱟ᱾ ᱱᱤᱭᱟᱹ ᱥᱮᱨᱢᱟ ᱫᱚ ᱡᱟᱹᱯᱩᱫ ᱫᱤᱱ ᱛᱤᱭᱟᱹᱜᱚᱜ ᱠᱟᱱ ᱨᱮᱦᱚᱸ ᱦᱩᱱᱟᱹᱝ ᱫᱟᱜ ᱡᱟᱹᱲᱤ ᱵᱟᱝ ᱦᱩᱭ ᱟᱠᱟᱱᱟ᱾ ᱢᱤᱫ ᱵᱟᱨ ᱫᱤᱱ ᱡᱟᱦᱟᱸ ᱫᱟᱜ ᱡᱟᱹᱲᱤ ᱦᱩᱭ ᱞᱮᱱ ᱨᱮᱦᱚᱸ ᱚᱱᱟ ᱫᱚ ᱥᱤᱛᱩᱝ ᱛᱮ ᱥᱟᱱᱟᱢ ᱟᱸᱡᱮᱫ ᱪᱟᱵᱟᱭᱮᱱᱟ ᱟᱨ ᱵᱟᱹᱫᱽ ᱵᱟᱹᱭᱦᱟᱹᱲ ᱨᱮᱭᱟᱜ ᱦᱟᱥᱟ ᱠᱚᱫᱚ ᱨᱚᱦᱚᱲ ᱛᱮ ᱴᱷᱟᱱ ᱴᱷᱟᱱ ᱟᱠᱟᱱᱟ᱾ ᱫᱟᱜ ᱡᱟᱹᱲᱤ ᱵᱟᱝ ᱠᱷᱟᱹᱛᱤᱨ ᱛᱮ ᱵᱟᱹᱫᱽ ᱵᱟᱹᱭᱦᱟᱹᱲ ᱨᱮᱭᱟᱜ ᱦᱟᱥᱟ ᱠᱚᱦᱚᱸ ᱵᱟᱝ ᱠᱚ ᱥᱤ ᱫᱟᱲᱮᱭᱟᱜ ᱠᱟᱱᱟ᱾ ᱱᱤᱛᱚᱜ ᱦᱟᱸᱜ ᱦᱩᱲᱩ ᱨᱚᱦᱚᱭ ᱫᱤᱱ ᱛᱤᱭᱟᱹᱜᱚᱜ ᱠᱟᱱᱟ, ᱢᱮᱱᱠᱷᱟᱱ ᱪᱟᱥ ᱟᱵᱟᱫ ᱦᱚᱲ ᱠᱚᱫᱚ ᱥᱮ ᱪᱟᱹᱥᱤ ᱠᱚᱫᱚ ᱥᱮᱨᱢᱟ ᱫᱟᱜ ᱡᱟᱹᱲᱤ ᱟᱥᱟ ᱨᱮ ᱢᱮᱱᱟᱜ ᱟᱠᱟᱫ ᱠᱚᱣᱟ᱾ ᱡᱩᱫᱤ ᱥᱮᱨᱢᱟ ᱫᱟᱜ ᱡᱟᱹᱲᱤ ᱵᱟᱝ ᱦᱩᱭᱩᱜᱼᱟ, ᱛᱟᱦᱚᱞᱮ ᱵᱟᱹᱫᱽ ᱵᱟᱹᱭᱦᱟᱹᱲ ᱨᱮᱭᱟᱜ ᱦᱟᱥᱟ ᱠᱚᱫᱚ ᱵᱟᱝ ᱠᱚ ᱨᱚᱦᱚᱭ ᱫᱟᱲᱮᱭᱟᱜᱼᱟ᱾ ᱢᱮᱱᱠᱷᱟᱱ ᱱᱚᱝᱠᱟ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱵᱟᱹᱫᱽ ᱵᱟᱹᱭᱦᱟᱹᱲ ᱨᱮ ᱦᱩᱲᱩ ᱨᱚᱦᱚᱭ ᱢᱟ ᱥᱟᱺᱜᱤᱧ ᱨᱮᱭᱟᱜ ᱠᱟᱛᱷᱟ ᱠᱟᱱ, ᱢᱮᱱᱠᱷᱟᱱ ᱟᱛᱳ ᱴᱚᱞᱟ ᱨᱮᱱ ᱦᱚᱲ ᱧᱩ ᱫᱟᱜ ᱵᱟᱝ ᱠᱚ ᱧᱟᱢᱮᱫ ᱠᱟᱱᱟ᱾ ᱟᱛᱳ ᱠᱷᱚᱱ ᱯᱷᱟᱨᱟᱠ ᱧᱚᱜ ᱨᱮ ᱡᱟᱦᱟᱸ ᱠᱩᱧ ᱢᱮᱱᱟᱜ ᱟᱠᱟᱫᱟ, ᱚᱱᱟ ᱠᱩᱧ ᱨᱮᱦᱚᱸ ᱫᱟᱜ ᱫᱚ ᱟᱸᱡᱮᱫ ᱦᱮᱡ ᱟᱠᱟᱱᱟ᱾ ᱛᱷᱚᱲᱟ ᱛᱷᱚᱲᱟ ᱛᱮ ᱚᱱᱟ ᱠᱩᱧ ᱨᱮ ᱫᱟᱜ ᱥᱤᱛᱤᱧᱚᱜ ᱠᱟᱱᱟ, ᱚᱱᱟᱜᱮ ᱟᱛᱳ ᱴᱚᱞᱟ ᱨᱮᱱ ᱦᱚᱲ ᱠᱚ ᱞᱩ ᱦᱟᱹᱴᱤᱧ ᱡᱚᱝ ᱠᱟᱱᱟ᱾ ᱟᱨ ᱱᱚᱜᱼᱚᱭ ᱡᱟᱱᱩᱣᱟᱨᱤ ᱢᱟᱥᱮ ᱫᱚ ᱤᱱᱠᱟᱹ ᱞᱮ ᱪᱟᱞᱟᱜ ᱠᱟᱱᱟ, ᱯᱷᱮᱵᱽᱨᱩᱣᱟᱨᱤ ᱢᱟᱥᱮ ᱠᱷᱚᱱᱟᱜ ᱯᱩᱨᱟᱹ ᱥᱤᱛᱩᱝ ᱮᱜᱼᱟᱭ ᱪᱮ ᱯᱷᱮᱵᱽᱨᱩᱣᱟᱨᱤ ᱢᱟᱥᱮ ᱠᱷᱚᱱᱟᱜ ᱯᱩᱨᱟᱹ ᱟᱸᱡᱮᱫᱚᱜ ᱠᱟᱱᱟ᱾ ᱥᱚᱨᱠᱟᱨ ᱠᱩᱧ ᱢᱮᱱᱟᱜ ᱜᱮᱭᱟ, ᱟᱫᱚ ᱢᱮᱱᱟᱜ ᱫᱚ ᱚᱸᱰᱮ ᱟᱥᱟᱲ ᱫᱤᱱ ᱫᱚ ᱫᱟᱜ ᱛᱟᱦᱮᱱᱟ, ᱟᱨ ᱥᱤᱛᱩᱝ ᱫᱤᱱ ᱥᱮᱴᱮᱨ ᱮᱱᱠᱷᱟᱱ, ᱯᱷᱮᱵᱽᱨᱩᱣᱟᱨᱤ ᱢᱟᱥ ᱠᱷᱚᱱ ᱥᱮᱴᱮᱨ ᱮᱱᱠᱷᱟᱱ ᱫᱟᱜ ᱯᱩᱨᱟᱹ ᱟᱸᱡᱮᱫ ᱩᱛᱟᱹᱨᱚᱜᱼᱟ, ᱨᱚᱦᱚᱲ᱾ ᱚᱸᱰᱮ ᱢᱟ ᱱᱤᱛᱚᱜ ᱢᱟ ᱨᱚᱦᱚᱲ ᱟᱠᱟᱱᱟ, ᱢᱤᱫ ᱵᱟᱹᱴᱤ ᱜᱟᱱ ᱦᱚᱸ ᱵᱟᱭ ᱢᱮᱱᱟᱜᱼᱟ ᱪᱮ ᱵᱟᱹᱪᱩᱜᱼᱟ, ᱟᱫᱚ ᱚᱸᱰᱮ ᱠᱚᱫᱚ ᱯᱩᱨᱟᱹ ᱨᱚᱦᱚᱲ ᱩᱛᱟᱹᱨ ᱟᱠᱟᱱᱟ᱾ ᱚᱸᱰᱮ ᱫᱟᱜ ᱵᱟᱭ ᱩᱰᱩᱠᱚᱜᱼᱟ᱾ ᱯᱷᱮᱵᱽᱨᱩᱣᱟᱨᱤ ᱢᱟᱥ ᱛᱤᱱᱟᱹᱜ ᱜᱟᱱ, ᱢᱤᱫ ᱦᱟᱴ ᱪᱮ ᱵᱟᱨ ᱦᱟᱴ ᱜᱟᱱ ᱟᱲᱟᱜ ᱞᱮᱜᱼᱟ ᱠᱚ, ᱟᱨ ᱩᱱ ᱠᱷᱚᱱᱟᱜ ᱯᱩᱨᱟᱹ ᱵᱚᱱᱫ ᱟᱠᱟᱱᱟ᱾ ᱟᱨ ᱢᱮᱱ ᱵᱟᱲᱟ ᱟᱠᱟᱫ ᱠᱚᱣᱟᱞᱮ, ᱟᱨ ᱫᱟᱜ ᱪᱮᱫᱟᱜ ᱵᱟᱯᱮ ᱟᱲᱟᱜᱮᱜᱼᱟ? ᱢᱮᱱ ᱟᱠᱚ, ᱵᱟᱝᱟ, ᱢᱮᱥᱤᱱ ᱠᱷᱟᱨᱟᱯ ᱟᱠᱟᱱᱟ, ᱫᱟᱜ ᱵᱟᱭ ᱨᱟᱠᱟᱵ ᱫᱟᱲᱮᱭᱟᱜ ᱠᱟᱱᱟ, ᱟᱯᱮ ᱥᱮᱫ ᱫᱚ ᱪᱮᱛᱟᱱ ᱜᱮᱭᱟ ᱪᱮ, ᱚᱱᱟ ᱠᱷᱟᱹᱛᱤᱨ ᱫᱟᱜ ᱵᱟᱭ ᱨᱟᱠᱟᱵᱚᱜ ᱠᱟᱱᱟ, ᱚᱱᱠᱟᱭᱮᱜᱼᱟ ᱠᱚ᱾ ᱦᱚᱲ ᱠᱚᱣᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱟᱛᱳ ᱨᱮ ᱴᱤᱭᱩᱵᱚᱭᱮᱞ ᱠᱩᱧ ᱵᱟᱹᱱᱩᱜ ᱟᱠᱟᱫᱟ, ᱢᱮᱱᱠᱷᱟᱱ ᱡᱟᱦᱟᱸ ᱛᱟᱦᱮᱸ ᱠᱟᱱᱟ ᱚᱱᱟ ᱦᱚᱸ ᱠᱷᱟᱨᱟᱯ ᱟᱠᱟᱱᱟ᱾ ᱟᱹᱰᱤ ᱟᱭᱢᱟ ᱫᱷᱟᱣ ᱥᱚᱨᱠᱟᱨ ᱨᱮᱱ ᱦᱚᱲ ᱵᱟᱰᱟᱭ ᱦᱚᱪᱚ ᱠᱟᱛᱮᱫ ᱦᱚᱸ ᱥᱮ ᱢᱮᱢᱵᱟᱨ ᱯᱨᱚᱫᱷᱟᱱ ᱠᱚ ᱵᱟᱰᱟᱭ ᱦᱚᱪᱚ ᱠᱟᱛᱮᱫ ᱦᱚᱸ ᱫᱟᱜ ᱨᱮᱭᱟᱜ ᱡᱟᱦᱟᱱ ᱥᱩᱨᱟᱦᱟ ᱵᱟᱝ ᱦᱩᱭ ᱟᱠᱟᱱ ᱛᱟᱠᱚᱣᱟ᱾ ᱥᱚᱨᱠᱟᱨ ᱯᱟᱦᱴᱟ ᱠᱷᱚᱱ ᱡᱟᱦᱟᱸ ᱴᱤᱭᱩᱵᱚᱭᱮᱞ ᱠᱩᱧ ᱟᱛᱳ ᱨᱮᱠᱚ ᱵᱤᱫ ᱦᱚᱴᱚ ᱞᱮᱫ, ᱚᱱᱟ ᱡᱩᱛ ᱞᱟᱹᱜᱤᱫ ᱟᱹᱰᱤ ᱫᱷᱟᱣ ᱮᱯᱞᱤᱠᱮᱥᱚᱱ ᱦᱚᱸᱠᱚ ᱡᱚᱢᱟ ᱵᱟᱲᱟ ᱟᱠᱟᱫᱟ ᱵᱤᱰᱤᱳ ᱚᱯᱷᱤᱥ ᱠᱚᱨᱮ᱾ ᱢᱮᱱᱠᱷᱟᱱ ᱥᱚᱨᱠᱟᱨ ᱨᱮᱱ ᱦᱚᱲ ᱫᱚ ᱟᱛᱳ ᱨᱮᱱ ᱦᱚᱲ ᱥᱮᱫ ᱱᱟᱥᱮ ᱦᱚᱸ ᱵᱟᱝ ᱠᱚ ᱫᱷᱮᱭᱟᱱᱮᱫ ᱠᱟᱱᱟ᱾ ᱫᱟᱜ ᱟᱱᱟᱴ ᱠᱷᱟᱹᱛᱤᱨ ᱟᱛᱳ ᱨᱮᱱ ᱦᱚᱲ ᱫᱚ ᱟᱹᱰᱤ ᱛᱮᱫ ᱜᱮ ᱦᱚᱨᱚᱵᱚᱨᱚ ᱨᱮ ᱢᱮᱱᱟᱜ ᱟᱠᱟᱫ ᱠᱚᱣᱟ᱾ ᱡᱟᱦᱟᱸᱭ ᱡᱩᱫᱤ ᱵᱟᱹᱫ ᱵᱟᱹᱭᱦᱟᱹᱲ ᱠᱷᱚᱱ ᱟᱛᱳ ᱴᱚᱞᱟᱭ ᱥᱮᱴᱮᱨ ᱞᱮᱱᱠᱷᱟᱱ ᱥᱮ ᱥᱟᱺᱜᱤᱧ ᱫᱤᱥᱚᱢ ᱠᱷᱚᱱ ᱚᱱᱟ ᱠᱚ ᱟᱛᱳ ᱨᱮᱭ ᱪᱟᱞᱟᱣ ᱞᱮᱱᱠᱷᱟᱱ, ᱛᱟᱦᱞᱮ ᱚᱠᱟ ᱨᱮ ᱡᱮ ᱫᱟᱜ ᱮ ᱧᱩᱭᱟ, ᱚᱱᱟ ᱧᱩ ᱫᱟᱜ ᱦᱚᱸ ᱯᱟᱱᱛᱤ ᱛᱮ ᱵᱟᱭ ᱧᱟᱢᱟ᱾ ᱪᱮᱫᱟᱜ ᱥᱮ ᱦᱩᱲᱩ ᱪᱟᱣᱞᱮ ᱡᱚᱜᱟᱣ ᱞᱮᱠᱟ ᱧᱩ ᱫᱟᱜ ᱦᱚᱸᱠᱚ ᱡᱚᱜᱟᱣ ᱠᱟᱜ ᱠᱟᱱᱟ᱾ ᱪᱮᱫ ᱦᱚᱸ ᱵᱟᱹᱪᱩᱜ ᱟᱹᱱᱤᱡ, ᱴᱮᱠᱚᱡ ᱦᱚᱸ ᱵᱟᱹᱪᱩᱜ ᱟᱹᱱᱤᱡ, ᱪᱮ ᱵᱳᱨᱤᱝ ᱦᱚᱸ ᱵᱟᱠᱚ ᱞᱟᱦᱟ ᱠᱟᱜ ᱞᱮᱭᱟ᱾ ᱟᱨ ᱱᱚᱣᱟ ᱢᱟ ᱧᱮᱞᱚᱜ ᱠᱟᱱᱟ, ᱥᱟᱹᱨᱫᱤ ᱥᱤᱛᱩᱝ ᱵᱮᱲᱟ, ᱡᱟᱦᱟᱸ ᱮᱯᱨᱤᱞ ᱢᱮ ᱠᱚᱨᱮ ᱢᱟ ᱟᱸᱡᱮᱫᱚᱜᱼᱟ ᱯᱟᱞᱮ᱾ ᱟᱸᱡᱮᱫᱚᱜ ᱠᱟᱱ ᱜᱮᱭᱟ᱾ ᱯᱷᱮᱵᱽᱨᱩᱣᱟᱨᱤ ᱠᱷᱚᱱ ᱡᱟᱦᱟᱸ ᱜᱮ ᱱᱚᱜᱼᱚᱭ ᱱᱟᱦᱟᱜ ᱡᱩᱱ ᱢᱟᱥ ᱫᱷᱟᱹᱵᱤᱡ ᱚᱱᱠᱟ ᱜᱮᱞᱮ ᱞᱩᱭᱮᱜᱼᱟ, ᱟᱸᱡᱮᱫᱚᱜ ᱠᱟᱱ ᱜᱮᱭᱟ᱾ ᱮᱱᱦᱚᱸ ᱫᱤᱱ ᱜᱮ ᱦᱟᱹᱴᱤᱧ ᱦᱟᱹᱯᱟᱹᱴᱤᱧ ᱠᱟᱛᱮ ᱫᱟᱜ ᱞᱮ ᱞᱩᱭᱮᱜᱼᱟ᱾ ᱟᱫᱚ ᱟᱨ ᱥᱟᱺᱜᱤᱧ ᱠᱷᱚᱱ ᱦᱚᱸᱞᱮ ᱟᱹᱜᱩᱭᱮᱫ ᱜᱮᱭᱟ, ᱮᱴᱟᱜ ᱟᱹᱛᱩ ᱠᱷᱚᱱ, ᱯᱟᱰᱷᱤᱭᱟᱨ ᱥᱟᱹᱦᱤ ᱠᱷᱚᱱ ᱟᱨ ᱱᱚᱣᱟ ᱠᱷᱤᱡᱩᱨ ᱯᱚᱫᱟ ᱠᱷᱚᱱ ᱦᱚᱸᱞᱮ ᱟᱹᱜᱩᱭᱮᱫ ᱜᱮᱭᱟ᱾ ᱛᱤᱱᱟᱹᱜ ᱥᱟᱺᱜᱤᱧᱚᱜᱼᱟ ᱱᱚᱰᱮ ᱠᱷᱚᱱ ᱫᱚ ᱟᱯᱮ ᱚᱱᱟ ᱯᱟᱰᱷᱤᱭᱟᱨ ᱥᱟᱹᱦᱤ ᱠᱷᱤᱡᱩᱨ ᱯᱚᱫᱟ? 3 ᱠᱤᱞᱳᱢᱤᱴᱟᱨ ᱜᱟᱱ ᱯᱟᱠᱷᱟ ᱯᱟᱠᱷᱤ ᱦᱩᱭᱩᱜᱼᱟ᱾ ᱟᱪᱪᱷᱟ, ᱱᱚᱣᱟ ᱤᱫᱤ ᱠᱟᱛᱮ ᱥᱚᱨᱠᱟᱨ ᱯᱮ ᱞᱟᱹᱭᱟᱫ ᱫᱮ ᱛᱟᱦᱮᱸᱫ, ᱱᱚᱝᱠᱟ ᱚᱥᱩᱵᱤᱫᱷᱟ ᱨᱮ ᱢᱮᱱᱟᱜ ᱞᱮᱭᱟ ᱢᱮᱱᱛᱮ? ᱞᱟᱹᱭᱟᱫ ᱫᱮ ᱛᱟᱦᱮᱸᱫ ᱞᱮ, ᱯᱚᱧᱪᱟᱭᱮᱛ ᱨᱮᱦᱚᱸ ᱟᱯᱞᱤᱠᱮᱥᱚᱱ ᱚᱞ ᱠᱟᱛᱮ ᱮᱢ ᱞᱮᱱ ᱛᱟᱦᱮᱸᱫ ᱟᱨ ᱵᱞᱚᱠ ᱠᱚᱨᱮ ᱦᱚᱸ᱾ ᱩᱱᱟᱹᱜ ᱫᱷᱟᱣ ᱚᱞ ᱠᱟᱛᱮ ᱮᱢ ᱠᱟᱛᱮ ᱨᱮᱦᱚᱸ ᱥᱚᱨᱠᱟᱨ ᱟᱞᱮᱭᱟᱜ ᱪᱮᱫ ᱦᱚᱸ ᱵᱷᱟᱞᱚ ᱢᱚᱱᱫᱚ ᱵᱟᱭ ᱵᱩᱡᱷᱟᱹᱣᱮᱫᱼᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱠᱩᱧ ᱨᱮ ᱩᱱᱠᱩ ᱫᱟᱜ ᱠᱚ ᱞᱩᱭᱮᱫ ᱠᱟᱱᱟ, ᱚᱱᱟ ᱠᱩᱧ ᱡᱩᱫᱤ ᱟᱸᱡᱮᱫ ᱞᱮᱱᱠᱷᱟᱱ ᱟᱛᱳ ᱠᱷᱚᱱᱟᱜ 3-4 ᱠᱤᱞᱳᱢᱤᱴᱟᱨ ᱥᱟᱺᱜᱤᱧ ᱠᱷᱚᱱ ᱪᱟᱞᱟᱣ ᱠᱟᱛᱮ ᱮᱴᱟᱜ ᱟᱛᱳ ᱠᱷᱚᱱ ᱫᱟᱜ ᱟᱹᱜᱩ ᱦᱩᱭᱩᱜ ᱠᱟᱱ ᱛᱟᱠᱚᱣᱟ᱾ ᱱᱩᱱᱟᱹᱜ ᱦᱟᱨᱚᱱ ᱠᱚᱥᱴᱚ ᱛᱮ ᱩᱱᱠᱩ ᱫᱟᱜ ᱟᱹᱜᱩ ᱡᱚᱜᱟᱲ ᱠᱟᱛᱮ ᱤᱥᱤᱱ ᱵᱟᱥᱟᱝ ᱠᱟᱛᱮ ᱡᱚᱢ ᱦᱩᱭᱩᱜ ᱠᱟᱱ ᱛᱟᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱧᱩ ᱫᱟᱜ ᱢᱟ ᱦᱟᱨᱚᱱ ᱜᱮ, ᱢᱮᱱᱠᱷᱟᱱ ᱜᱟᱹᱭ, ᱰᱟᱝᱨᱟ, ᱢᱤᱦᱩ, ᱢᱮᱨᱚᱢ ᱮᱢᱟᱱ ᱠᱚ ᱧᱩᱭ ᱞᱟᱹᱜᱤᱫ ᱦᱚᱸ ᱦᱩᱱᱟᱹᱝ ᱥᱩᱨ ᱨᱮᱫᱚ ᱫᱟᱜ ᱵᱟᱹᱱᱩᱜ ᱟᱠᱟᱫᱟ᱾ ᱩᱱᱠᱩ ᱦᱚᱸ ᱡᱷᱟᱨᱱᱟ ᱫᱟᱜ, ᱜᱟᱰᱟ ᱫᱟᱜ ᱧᱩ ᱠᱟᱛᱮ ᱜᱮ ᱛᱟᱦᱮᱱ ᱦᱩᱭᱩᱜ ᱠᱟᱱ ᱛᱟᱠᱚᱣᱟ᱾ ᱟᱛᱳ ᱠᱷᱚᱱᱟᱜ ᱟᱹᱰᱤ ᱥᱟᱺᱜᱤᱧ ᱥᱟᱺᱜᱤᱧ ᱛᱮ ᱜᱟᱰᱟ ᱪᱟᱞᱟᱣ ᱟᱠᱟᱱᱟ᱾ ᱚᱱᱟ ᱜᱟᱰᱟ ᱨᱮᱜᱮ ᱥᱟᱱᱟᱢ ᱞᱮᱠᱟᱱᱟᱜ ᱠᱤᱪᱨᱤᱡ ᱠᱷᱟᱹᱰᱩᱣᱟᱹᱜ, ᱛᱤᱠᱤ ᱥᱚᱵᱚᱫ ᱠᱚ ᱠᱚᱨᱟᱣᱮᱫ ᱠᱟᱱᱟ᱾ ᱪᱮᱫ ᱞᱮ ᱪᱤᱠᱟᱹᱭᱟ? ᱪᱮᱫ ᱫᱚ ᱵᱟᱝᱟ, ᱟᱹᱰᱤ ᱥᱟᱺᱜᱤᱧ ᱠᱷᱚᱱᱟᱜ ᱫᱟᱜ ᱞᱮ ᱟᱹᱜᱩᱭᱮᱫᱼᱟ᱾ ᱠᱩᱧ ᱦᱚᱸ ᱛᱟᱞᱮ ᱱᱚᱜᱼᱚ ᱱᱚᱝᱠᱟ ᱨᱟᱹᱯᱩᱫ ᱨᱟᱹᱯᱩᱫ ᱠᱩᱧ, ᱟᱨ ᱟᱸᱡᱮᱫᱚᱜ ᱠᱟᱱᱟ᱾ ᱱᱚᱣᱟ ᱦᱚᱸ ᱠᱚᱢ ᱠᱚᱢ ᱯᱷᱮᱵᱽᱨᱩᱣᱟᱨᱤ ᱢᱟᱥᱚ ᱠᱷᱚᱱᱟᱜ ᱜᱮ ᱟᱸᱡᱮᱫ ᱮᱛᱚᱦᱚᱵᱚᱜ ᱠᱟᱱᱟ᱾ ᱟᱨ ᱱᱚᱜᱼᱚᱭ ᱟᱪᱪᱷᱟ ᱟᱪᱪᱷᱟ ᱫᱟᱜ ᱛᱮᱜᱮ ᱡᱚᱛᱚ ᱦᱚᱲᱞᱮ ᱞᱩ ᱦᱟᱹᱴᱤᱧᱮᱜᱼᱟ ᱟᱨ ᱥᱟᱺᱜᱤᱧ ᱠᱷᱚᱱᱟᱜ ᱞᱮ ᱟᱹᱜᱩᱭᱮᱫᱼᱟ᱾ ᱟᱞᱮ ᱡᱮ ᱱᱚᱣᱟ ᱩᱱᱟᱹᱜ ᱥᱟᱺᱜᱤᱧ ᱠᱷᱚᱱ ᱫᱟᱜ ᱞᱮ ᱞᱩᱭᱮᱫᱼᱟ, ᱱᱚᱣᱟ ᱠᱩᱧ ᱫᱟᱜ ᱦᱚᱸ ᱯᱷᱮᱵᱽᱨᱩᱣᱟᱨᱤ ᱢᱟᱥᱚ ᱠᱷᱚᱱ ᱯᱨᱟᱭ ᱛᱚ ᱡᱩᱱ ᱢᱟᱥᱚ ᱦᱟᱹᱨᱤᱡ ᱫᱚ ᱯᱩᱨᱟᱹ ᱟᱸᱡᱮᱫᱚᱜ ᱠᱟᱱᱟ᱾ ᱟᱨ ᱟᱸᱡᱮᱫᱚᱜ ᱠᱟᱱ ᱵᱷᱤᱛᱨᱤ ᱨᱮᱦᱚᱸ ᱠᱚᱢ ᱠᱚᱢ ᱡᱟᱦᱟᱸ ᱥᱮᱛᱮᱧᱚᱜ ᱠᱟᱱᱟ, ᱤᱱᱟᱹ ᱠᱚᱛᱮ ᱜᱮᱞᱮ ᱪᱚᱲᱟᱜ ᱠᱟᱱ ᱜᱮᱭᱟ᱾ ᱟᱨ ᱡᱮᱛᱮ ᱵᱮᱲᱟ ᱯᱩᱨᱟᱹ ᱟᱸᱡᱮᱫ ᱩᱛᱟᱹᱨᱚᱜ ᱠᱟᱱᱟ, 1 ᱠᱤᱞᱳᱢᱤᱴᱟᱨ ᱫᱩᱨᱚ ᱠᱷᱚᱱ ᱢᱟᱛᱚ ᱪᱷᱟᱰᱚ, 2-3 ᱠᱤᱞᱳᱢᱤᱴᱟᱨ ᱫᱩᱨᱚ ᱠᱷᱚᱱ ᱦᱚᱸᱞᱮ ᱟᱹᱜᱩᱭᱮᱫᱼᱟ ᱫᱟᱜ ᱚᱥᱩᱵᱤᱫᱷᱟ ᱠᱷᱟᱹᱛᱤᱨ ᱛᱮ᱾ ᱚᱠᱟ ᱚᱠᱟ ᱟᱹᱛᱩ ᱠᱷᱚᱱ ᱯᱮ ᱟᱹᱜᱩᱭᱮᱫᱼᱟ? ᱦᱟᱱᱛᱮ ᱯᱟᱲᱦᱤᱭᱟᱨ ᱥᱟᱹᱭ ᱟᱨ ᱱᱟᱛᱮ ᱠᱷᱚᱡᱩᱨᱤ ᱯᱚᱫᱟ, ᱩᱱᱟᱹᱜ ᱥᱟᱺᱜᱤᱧ ᱠᱷᱚᱱ ᱦᱚᱸᱞᱮ ᱟᱹᱜᱩᱭᱮᱫ ᱜᱮᱭᱟ ᱫᱟᱜ ᱞᱟᱹᱜᱤᱫ ᱛᱮ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱚᱨᱠᱟᱨ ᱯᱟᱦᱴᱟ ᱨᱮ ᱡᱟᱦᱟᱸ ᱠᱟᱜᱚᱡᱽ ᱠᱚᱠᱚ ᱡᱚᱢᱟ ᱟᱠᱟᱫᱟ, ᱟᱨᱦᱚᱸ ᱦᱩᱱᱟᱹᱝ ᱥᱚᱨᱠᱟᱨ ᱨᱮᱱ ᱦᱚᱲ ᱠᱚ ᱵᱟᱰᱟᱭ ᱦᱚᱪᱚ ᱠᱚᱣᱟ, ᱡᱩᱫᱤ ᱩᱱᱠᱩ ᱫᱟᱜ ᱨᱮᱭᱟᱜ ᱡᱟᱦᱟᱱ ᱵᱟᱝ ᱠᱚ ᱵᱮᱵᱚᱥᱛᱷᱟᱭᱟ, ᱛᱟᱦᱚᱞᱮ ᱩᱱᱠᱩ ᱫᱚ ᱰᱤᱯᱪᱤ, ᱵᱟᱹᱞᱴᱤᱱ, ᱠᱟᱸᱰᱟ ᱮᱢᱟᱱ ᱠᱚ ᱱᱤᱭᱮᱛᱮ ᱰᱟᱦᱟᱨ ᱠᱚ ᱡᱟᱸᱜᱮ ᱫᱟᱨᱟᱢᱟ, ᱥᱮ ᱦᱟᱯᱮᱱ ᱫᱤᱱ ᱨᱮ ᱩᱱᱠᱩ ᱵᱤᱰᱤᱳ ᱚᱯᱷᱤᱥ ᱦᱚᱸᱠᱚ ᱜᱷᱮᱨᱟᱣᱟ᱾ ᱱᱚᱝᱠᱟᱱ ᱠᱟᱛᱷᱟ ᱜᱮ ᱟᱛᱳ ᱴᱚᱞᱟ ᱨᱮᱱ ᱦᱚᱲ ᱠᱷᱚᱱ ᱫᱚ ᱵᱟᱰᱟᱭᱮᱱᱟ᱾ ᱱᱚᱣᱟ ᱠᱟᱛᱷᱟ ᱦᱚᱸᱠᱚ ᱞᱟᱹᱭ ᱥᱚᱫᱚᱨ ᱟᱠᱟᱫᱟ, ᱮᱴᱟᱜ ᱜᱟᱛᱟᱠ ᱨᱮᱱ ᱡᱟᱦᱟᱸ ᱦᱚᱲ ᱠᱚ ᱢᱮᱱᱟᱜ ᱟᱠᱟᱫ ᱠᱚᱣᱟ ᱤᱱᱟᱹ ᱫᱷᱟᱨᱟ ᱫᱷᱟᱨᱤ ᱠᱚᱨᱮ, ᱩᱱᱠᱩᱣᱟᱜ ᱟᱛᱳ ᱠᱚᱨᱮ ᱫᱚ ᱥᱚᱨᱠᱟᱨ ᱯᱟᱦᱴᱟ ᱠᱷᱚᱱ ᱫᱟᱜ ᱯᱟᱭᱤᱯ ᱠᱚ ᱤᱫᱤ ᱟᱠᱟᱫᱟ ᱟᱨ ᱚᱱᱟ ᱫᱟᱜ ᱯᱟᱭᱤᱯ ᱛᱮ ᱩᱱᱠᱩ ᱫᱚ ᱫᱟᱜ ᱠᱚ ᱥᱮᱴᱮᱨ ᱟᱠᱚ ᱠᱟᱱᱟ᱾ ᱢᱮᱱᱠᱷᱟᱱ ᱡᱟᱦᱟᱸ ᱠᱚ ᱥᱟᱱᱛᱟᱲ ᱟᱛᱳ ᱢᱮᱱᱟᱜ ᱟᱠᱟᱫᱟ, ᱚᱱᱟ ᱠᱚ ᱥᱟᱱᱛᱟᱲ ᱟᱛᱳ ᱨᱮᱦᱚᱸ ᱫᱟᱜ ᱯᱟᱭᱤᱯ ᱫᱚᱠᱚ ᱤᱫᱤ ᱟᱠᱟᱫ ᱜᱮᱭᱟ, ᱢᱮᱱᱠᱷᱟᱱ ᱚᱱᱟ ᱫᱟᱜ ᱯᱟᱭᱤᱯ ᱨᱮᱫᱚ ᱫᱟᱜ ᱜᱮ ᱵᱟᱝ ᱩᱰᱩᱝᱚᱜ ᱠᱟᱱᱟ᱾ ᱚᱱᱟ ᱛᱮᱜᱮ ᱥᱟᱱᱛᱟᱲ ᱦᱚᱲ ᱫᱚ ᱡᱟᱹᱥᱛᱤ ᱠᱷᱚᱱ ᱡᱟᱹᱥᱛᱤ ᱨᱟᱹᱜᱤ ᱠᱚ ᱥᱚᱫᱚᱨᱮᱫ ᱠᱟᱱᱟ᱾ ᱱᱚᱝᱠᱟᱱ ᱫᱟᱜ ᱟᱱᱟᱴ ᱨᱮᱭᱟᱜ ᱪᱤᱛᱟᱹᱨ ᱫᱚ ᱧᱮᱞ ᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱱᱰᱟ ᱵᱞᱚᱠ ᱨᱮ ᱢᱮᱱᱟᱜ ᱟᱠᱟᱫ ᱥᱟᱱᱟᱨᱤᱯᱚᱛᱤ ᱥᱟᱱᱛᱟᱲ ᱟᱛᱳ ᱨᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱷᱮᱜᱟᱨ ᱵᱷᱮᱜᱟᱨ ᱟᱛᱳ ᱞᱮᱠᱟᱜᱮ ᱤᱥᱴ ᱥᱤᱝᱵᱷᱩᱢ ᱦᱚᱱᱚᱛ ᱫᱷᱟᱞᱵᱷᱩᱢᱜᱚᱲ ᱵᱞᱚᱠ ᱨᱮᱭᱟᱜ ᱵᱟᱢᱩᱭᱫᱟ ᱟᱛᱳ ᱨᱮᱦᱚᱸ ᱫᱟᱜ ᱟᱱᱟᱴ ᱨᱮᱠᱚ ᱯᱟᱲᱟᱣ ᱟᱠᱟᱱᱟ᱾ ᱚᱱᱟ ᱟᱛᱳ ᱨᱮᱫᱚ 30 ᱜᱚᱴᱟᱝ ᱠᱷᱚᱱ ᱦᱚᱸ ᱡᱟᱹᱥᱛᱤ ᱜᱷᱟᱨᱚᱸᱡᱽ ᱢᱮᱱᱟᱜ ᱟᱠᱟᱫᱟ᱾ ᱚᱱᱟ ᱟᱛᱳ ᱨᱮᱱ ᱦᱚᱲ ᱫᱚ ᱫᱟᱜ ᱞᱮᱠᱟᱛᱮ ᱟᱹᱰᱤ ᱟᱱᱟᱴ ᱨᱮ ᱢᱮᱱᱟᱜ ᱟᱠᱟᱫ ᱠᱚᱣᱟ᱾ ᱟᱛᱳ ᱨᱮᱱ ᱦᱚᱲ ᱫᱚ ᱥᱚᱨᱠᱟᱨ ᱴᱷᱮᱱ ᱫᱟᱜ ᱨᱮᱭᱟᱜ ᱠᱚ ᱫᱟᱹᱵᱤ ᱟᱠᱟᱫᱟ᱾ ᱚᱱᱟ ᱟᱛᱳ ᱨᱮᱫᱚ ᱢᱤᱫᱴᱟᱝ ᱢᱟᱛᱨᱚ ᱴᱤᱭᱩᱵᱽᱣᱮᱞ ᱢᱮᱱᱟᱜ ᱟᱠᱟᱫᱟ ᱟᱨ ᱚᱱᱟ ᱨᱮᱜᱮ ᱜᱚᱴᱟ ᱟᱛᱳ ᱨᱮᱱ ᱦᱚᱲ ᱫᱟᱜ ᱠᱚ ᱧᱩᱭᱮᱫᱟ᱾ ᱚᱱᱟᱛᱮ ᱟᱛᱳ ᱨᱮᱱ ᱦᱚᱲ ᱫᱚ ᱠᱷᱟᱹᱞᱤ ᱧᱩ ᱫᱟᱜ ᱞᱟᱹᱜᱤᱫ ᱠᱚ ᱵᱮᱵᱚᱥᱛᱷᱟ ᱫᱟᱲᱮᱭᱟᱜ ᱠᱟᱱᱟ᱾ ᱚᱱᱟ ᱠᱟᱛᱷᱟ ᱦᱚᱸᱠᱚ ᱞᱟᱹᱭ ᱟᱠᱟᱫᱟ, ᱜᱟᱹᱭ, ᱢᱤᱦᱩ, ᱢᱮᱨᱚᱢ ᱧᱩ ᱞᱟᱹᱜᱤᱫ ᱡᱟᱦᱟᱸ ᱫᱚ ᱵᱷᱮᱜᱟᱨ ᱴᱷᱟᱶ ᱨᱮᱭᱟᱜ ᱫᱟᱜ ᱠᱚ ᱵᱮᱵᱚᱦᱟᱨ ᱮᱫᱟ᱾ ᱱᱚᱜᱼᱚᱭ ᱱᱩᱱᱟᱹᱜ ᱥᱤᱛᱩᱝ ᱮᱜᱼᱟ, ᱫᱚᱢᱮ ᱫᱟᱜ ᱦᱚᱸ ᱵᱟᱭ ᱫᱟᱜᱮᱜᱼᱟ, ᱫᱟᱜ ᱠᱚ ᱟᱹᱰᱤ ᱞᱮ ᱚᱵᱷᱟᱵᱚᱜ ᱠᱟᱱᱟ᱾ ᱩᱢ ᱠᱚᱢᱟᱞᱮ ᱚᱵᱷᱟᱵᱚᱜ ᱠᱟᱱ ᱜᱮ, ᱡᱚᱢ ᱫᱟᱜ ᱦᱚᱸᱞᱮ ᱚᱵᱷᱟᱵᱚᱜ ᱠᱟᱱᱟ᱾ ᱱᱚᱜᱼᱚᱭ ᱥᱚᱨᱠᱟᱨᱤ ᱠᱩᱧ ᱢᱤᱫᱴᱟᱝ ᱜᱮ ᱛᱟᱞᱮᱭᱟ ᱱᱚᱣᱟ, ᱟᱞᱮ ᱴᱚᱞᱟ ᱫᱚ ᱱᱟᱜ ᱠᱟᱹᱴᱤᱡ ᱵᱷᱮᱜᱟᱨ ᱧᱚᱜ ᱜᱮᱭᱟ᱾ ᱱᱚᱣᱟ ᱨᱮ 30-35 ᱚᱲᱟᱜ ᱢᱮᱱᱟᱜᱼᱟ᱾ ᱟᱫᱚ ᱚᱱᱟ ᱠᱩᱧ ᱢᱤᱫᱴᱟᱝ ᱜᱮᱭᱟ, ᱥᱚᱨᱠᱟᱨᱤ ᱠᱩᱧ, ᱚᱱᱟ ᱫᱟᱜ ᱦᱚᱸ ᱠᱚᱢ ᱟᱠᱟᱱᱟ᱾ ᱵᱟᱹᱞᱴᱤᱱ ᱰᱩᱵᱩᱡᱚᱜ ᱫᱟᱜ ᱢᱮᱱᱟᱜ ᱛᱟᱞᱮᱭᱟ᱾ ᱟᱫᱚ ᱱᱚᱜᱼᱚ ᱱᱚᱣᱟ ᱠᱚ ᱟᱹᱰᱤ ᱜᱮᱞᱮ ᱠᱚᱥᱴᱚ ᱦᱟᱨᱠᱮᱛᱚᱜ ᱠᱟᱱᱟ ᱱᱤᱛᱚᱜ ᱫᱟᱜ ᱨᱮᱭᱟᱜ᱾ ᱱᱚᱣᱟ ᱠᱚ ᱪᱮᱫ ᱞᱮᱠᱟᱛᱮ ᱥᱚᱨᱠᱟᱨ ᱦᱚᱸ ᱵᱟᱭ ᱢᱮᱫ ᱞᱩᱛᱩᱨᱟᱞᱮ ᱠᱟᱱᱟ᱾ ᱟᱫᱚ ᱱᱚᱜᱼᱚ ᱱᱚᱣᱟ ᱜᱮ ᱱᱟᱦᱟᱜ ᱞᱮ ᱩᱭᱦᱟᱹᱨ ᱵᱟᱲᱟᱭᱮᱫᱼᱟ, ᱪᱮᱫ ᱞᱮᱠᱟ ᱛᱮᱵᱚᱱ ᱵᱟᱧᱪᱟᱜᱼᱟ ᱱᱚᱣᱟ ᱥᱤᱛᱩᱝ ᱨᱮ, ᱫᱟᱜ ᱠᱚᱨᱮᱱᱟᱜ ᱚᱵᱷᱟᱵᱽ ᱟᱹᱰᱤ ᱜᱮ᱾ ᱳᱭᱮᱥᱴ ᱵᱮᱝᱜᱚᱞ ᱯᱚᱱᱚᱛ ᱨᱮ ᱫᱟᱨᱟᱭ ᱠᱟᱱ 8 ᱡᱩᱞᱟᱭ ᱦᱤᱞᱳᱜ ᱜᱨᱟᱢ ᱯᱚᱧᱪᱟᱭᱮᱛ ᱵᱷᱳᱴ ᱢᱮᱱᱟᱜ ᱠᱟᱫᱟ, ᱡᱟᱦᱟᱸ ᱠᱷᱟᱹᱛᱤᱨ ᱳᱭᱮᱥᱴ ᱵᱮᱝᱜᱚᱞ ᱯᱚᱱᱚᱛ ᱨᱮ ᱥᱟᱥᱚᱠ ᱫᱚᱞ ᱠᱷᱚᱱ ᱮᱛᱚᱦᱚᱵ ᱠᱟᱛᱮ ᱵᱤᱨᱳᱫᱷᱤ ᱫᱚᱞ ᱠᱚᱦᱚᱸ ᱟᱯᱱᱟᱨᱟᱜ ᱯᱟᱨᱴᱤ ᱠᱮᱴᱮᱡ ᱞᱟᱹᱜᱤᱫ ᱛᱮ ᱱᱚᱢᱤᱱᱮᱥᱚᱱ ᱡᱚᱢᱟ ᱥᱟᱶᱛᱮ ᱯᱨᱚᱪᱟᱨ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱢᱮᱱᱠᱷᱟᱱ ᱢᱤᱫ ᱦᱟᱦᱟᱲᱟ ᱪᱤᱛᱟᱹᱨ ᱧᱮᱞ ᱧᱟᱢ ᱮᱱᱟ, ᱢᱮᱱᱫᱚ ᱵᱤᱡᱮᱯᱤ ᱨᱮᱱ ᱥᱚᱨᱵᱚᱵᱷᱟᱨᱚᱛᱤᱭᱚ ᱥᱚᱦᱚ ᱥᱚᱵᱷᱟᱯᱚᱛᱤ ᱫᱤᱞᱤᱯ ᱜᱷᱳᱥ ᱥᱟᱶᱛᱮ ᱵᱤᱡᱮᱯᱤ ᱡᱷᱟᱲᱜᱨᱟᱢ ᱥᱟᱝᱥᱚᱫ ᱠᱩᱱᱟᱞ ᱦᱮᱢᱵᱨᱚᱢᱟᱜ ᱵᱩᱛᱷ ᱨᱮᱜᱮ ᱥᱟᱥᱚᱠ ᱫᱚᱞ ᱵᱤᱨᱩᱫᱷ ᱨᱮ ᱵᱤᱡᱮᱯᱤ ᱨᱮᱱ ᱠᱮᱱᱰᱤᱰᱮᱴ ᱱᱚᱢᱤᱱᱮᱥᱚᱱ ᱵᱟᱝ ᱠᱚ ᱫᱟᱹᱠᱷᱤᱞ ᱫᱟᱲᱮ ᱟᱠᱟᱣᱫᱟ᱾ ᱱᱚᱣᱟ ᱤᱫᱤ ᱠᱟᱛᱮ ᱜᱮ ᱱᱤᱛ ᱨᱟᱡᱽᱟᱹᱨᱤ ᱢᱚᱦᱚᱞ ᱦᱩᱞᱟᱹ ᱪᱚᱢᱠᱟᱣ ᱟᱠᱟᱱᱟ᱾ ᱯᱚᱥᱪᱤᱢ ᱵᱟᱝᱞᱟ ᱨᱮ ᱫᱟᱨᱟᱭ ᱠᱟᱱ 8 ᱡᱩᱞᱟᱭ ᱦᱤᱞᱳᱜ ᱯᱚᱧᱪᱟᱭᱮᱛ ᱵᱟᱪᱷᱱᱟᱣ ᱢᱮᱱᱟᱜ ᱟᱠᱟᱫᱼᱟ, ᱡᱟᱦᱟᱸ ᱠᱷᱟᱹᱛᱤᱨ ᱥᱟᱥᱚᱠ ᱫᱚᱞ ᱠᱷᱚᱱ ᱮᱛᱚᱦᱚᱵ ᱠᱟᱛᱮ ᱵᱤᱨᱳᱫᱷᱤ ᱫᱚᱞ ᱥᱮ ᱱᱤᱨᱫᱚᱞ ᱠᱚᱦᱚᱸ ᱟᱯᱟᱱ ᱟᱹᱯᱤᱱ ᱱᱚᱢᱤᱱᱮᱥᱚᱱ ᱠᱚ ᱫᱟᱹᱠᱷᱤᱞ ᱠᱮᱫᱼᱟ ᱯᱚᱞᱚᱢᱮᱱ 15 ᱛᱟᱹᱨᱤᱠᱷ ᱨᱮ, ᱡᱟᱛᱮ ᱟᱯᱱᱟᱨᱟᱜ ᱦᱩᱫᱟᱹ ᱦᱟᱢᱮᱴ ᱠᱟᱛᱮ ᱟᱯᱟᱱ ᱟᱹᱯᱤᱱ ᱞᱮᱠᱟᱛᱮ ᱟᱯᱱᱟᱨ ᱨᱟᱡᱽᱟᱹᱨᱤ ᱜᱨᱟᱢ ᱯᱚᱧᱪᱟᱭᱮᱛ ᱥᱮ ᱥᱚᱨᱠᱟᱨ ᱛᱮᱭᱟᱨ ᱠᱟᱛᱮ ᱟᱯᱟᱱ ᱟᱹᱯᱤᱱᱟᱜ ᱜᱨᱟᱢ ᱯᱚᱧᱪᱟᱭᱮᱛ ᱠᱚ ᱪᱟᱪᱞᱟᱣᱟ ᱢᱮᱱᱛᱮ᱾ ᱟᱨ ᱱᱚᱣᱟ ᱠᱚ ᱤᱫᱤ ᱠᱟᱛᱮᱫ ᱜᱮ ᱨᱟᱡᱽᱟᱹᱨᱤ ᱠᱷᱚᱱ ᱮᱛᱚᱦᱚᱵ ᱠᱟᱛᱮ ᱥᱟᱱᱟᱢ ᱵᱤᱨᱳᱫᱷᱤ ᱫᱚᱞ ᱠᱚᱜᱮ ᱟᱯᱱᱟᱨᱟᱜ ᱯᱟᱴᱷᱮ ᱠᱮᱴᱮᱡ ᱠᱟᱛᱮᱫ ᱯᱨᱚᱪᱟᱨ ᱯᱨᱚᱥᱟᱨ ᱠᱟᱹᱢᱤ ᱦᱚᱨᱟ ᱨᱮᱠᱚ ᱟᱬᱜᱚ ᱟᱠᱟᱱᱟ᱾ ᱢᱮᱱᱠᱷᱟᱱ ᱚᱱᱠᱟ ᱞᱮᱠᱟ ᱢᱤᱫ ᱦᱟᱦᱟᱲᱟᱜ ᱪᱤᱛᱟᱹᱨ ᱧᱮᱞ ᱧᱟᱢ ᱮᱱᱟ ᱯᱚᱥᱪᱤᱢ ᱵᱟᱝᱞᱟ ᱨᱮ, ᱡᱟᱦᱟᱸ ᱨᱮ ᱵᱤᱡᱮᱯᱤ ᱥᱚᱨᱵᱚᱵᱷᱟᱨᱚᱛᱤᱭᱚ ᱥᱚᱵᱷᱟᱯᱚᱛᱤ ᱫᱤᱞᱤᱯ ᱜᱷᱳᱥ ᱥᱟᱶ ᱥᱟᱶᱛᱮ ᱵᱤᱡᱮᱯᱤ ᱡᱷᱟᱲᱜᱨᱟᱢ ᱨᱮ ᱥᱟᱝᱥᱚᱫ ᱠᱩᱱᱟᱨ ᱦᱮᱢᱵᱨᱚᱢ ᱟᱯᱱᱟᱨᱟᱜ ᱵᱩᱛᱷ ᱨᱮᱜᱮ ᱠᱮᱱᱰᱤᱰᱮᱴ ᱱᱚᱢᱤᱱᱮᱥᱚᱱ ᱵᱟᱝᱠᱤᱱ ᱫᱟᱹᱠᱷᱤᱞ ᱦᱚᱪᱚ ᱫᱟᱲᱮᱭᱟᱫ ᱠᱚᱣᱟ, ᱡᱟᱦᱟᱸ ᱠᱷᱟᱹᱛᱤᱨ ᱱᱚᱣᱟ ᱤᱫᱤ ᱠᱟᱛᱮ ᱱᱤᱛ ᱨᱟᱡᱽᱟᱹᱨᱤ ᱢᱚᱦᱚᱞ ᱨᱮ ᱩᱛᱯᱟᱲ ᱠᱟᱱᱟ᱾ দেখুন, আমাদের যখন সাংগঠনিকভাবে কোনো সময় মিটিং হয়েছে, সিটিং হয়েছে, প্রত্যেকটা বুথ প্রেসিডেন্ট পর্যন্ত, বুথের যারা পদাধিকারীগণ, তাদের পর্যন্ত রিপোর্টটা তো পাঠানো হয়েছে, শক্তি কেন্দ্রের রিপোর্ট পাঠানো হয়েছে, মণ্ডলের সমস্ত পদাধিকারীদের রিপোর্ট পাঠানো হয়েছে। বুথ স্তর পর্যন্ত যারা কাজ করছে, বিশেষ করে প্রেসিডেন্ট তো আমাদের মানে নিয়োগ হয়েছে প্রেসিডেন্ট। এখন একটা বুথে যদি কোনো প্রেসিডেন্টও না মানে সাহস না করতে পারে যে ইয়ে করার জন্য, নমিনেশন ফাইল করার জন্য, তাহলে কিসের রিপোর্ট হয়েছে? অনেকগুলো রিপোর্ট আমরা দেখেছি, দিলীপ দাও অনেক ক্ষেত্রে বলেছেন যে রিপোর্টিংটা হয়েছে ঘরে বসে বসে, ফিল্ডে কে কাজ করছে না কাজ করছে সেটা আমাদের দলেরও সে খোঁজ খবর নেওয়া হয়নি। এখন আমি নিজের থেকে যদি বলতে পারি যে আমার বুথে যে মানে কোনো প্রার্থী ইয়ে হয়নি, মানে দেওয়া হয়নি, এই খবরটা আমাদের জেলা অফিস থেকেও কখনো কখনো কেউ জানায়নি, বুথ থেকেও জানায়নি বা মণ্ডল থেকেও জানায়নি। সেরকম যদি ক্যান্ডিডেট পাচ্ছে না, তাহলে আমাদেরকে তো কমসে কম বলা হতো, যে জানানো হতো যে ওই দাদা, আপনার বুথে আমরা লোক পাচ্ছি না, তাহলে অবশ্যই আমি লোকের ব্যবস্থাটা করতাম। কেউ যদি না দাঁড়াতো, আমার মিসেসকেই দাঁড় করিয়ে দিতাম। তাতে তো একটা মানে ইয়ে হতো না যে বিজেপি প্রার্থী দিতে পারে না। কিন্তু আমাদের যে মধ্যে কোনো কোঅর্ডিনেশনের ভীষণ অভাব, এই জন্য এইগুলো হয়েছে আর কি। মানে এখানে কি মনে হচ্ছে জেলার যারা রয়েছে দায়িত্বে, তারা ঠিক করে দায়িত্ব পালন করছে না? এখন মানে আপাতত পক্ষে সেটাই মনে হচ্ছে, কারণ যতবার আমাদের সাংগঠনিক যারা রাজ্য থেকে এসছেন, তাদের মানে উপস্থিতিতে বিভিন্ন তথ্য চাওয়া হয়েছে, তথ্যতে কোথাও তো যে দেওয়া হয়নি বা কোনো পদাধিকারীর নিয়োগ হয়নি বা কোনো বুথ খালি আছে, এই রিপোর্টিংটা তো হয়নি। তাহলে কি বোঝা যায়? তাহলে বোঝা যায় যে সংগঠন অনেক ক্ষেত্রে ফিল্ডে না করে ঘরে বসে বসে কাজ হয়েছে, এবং এই ক্ষেত্রে এইটাই আমাদের ল্যাকিং বলে আমার মনে হয়। সেখানে আবার সর্বভারতীয় সহসভাপতি দিলীপবাবু যিনি রয়েছেন, ওনার ওখানে যে বুথ রয়েছেন, উনি যেখানে ভোট দেন, সেই ভোট কেন্দ্রতেও আপনাদের প্রার্থী দেওয়া হয়নি। বিষয়টা হচ্ছে যে আমাদের 2021-এর পরে যে কার্যকর্তাগুলো ছিল, সেগুলোকে টোটালি বাদ দিয়ে নতুন কার্যকর্তাকে নিয়োগ করা হয়েছে এবং বারবার রাজ্য থেকে বলা হয়েছে পুরনো নতুনদেরকে নিয়ে আলোচনায় বসো। ᱵᱟᱰᱟᱭ ᱠᱟᱱᱟ ᱵᱟᱝᱢᱟ ᱚᱱᱟ ᱴᱷᱟᱶ ᱨᱮ ᱵᱤᱡᱮᱯᱤ ᱯᱟᱦᱴᱟ ᱥᱮᱱ ᱠᱷᱚᱱ ᱱᱚᱢᱤᱱᱮᱥᱚᱱ ᱫᱟᱹᱠᱷᱤᱞ ᱞᱟᱹᱜᱤᱫ ᱚᱠᱚᱭ ᱦᱚᱸ ᱵᱟᱝ ᱛᱟᱦᱮᱸ ᱠᱷᱟᱹᱛᱤᱨ ᱱᱚᱝᱠᱟ ᱞᱮᱠᱟᱱ ᱜᱷᱚᱴᱚᱱ ᱜᱷᱚᱴᱟᱣ ᱟᱠᱟᱱᱟ᱾ ᱢᱮᱱᱠᱷᱟᱱ ᱚᱱᱟ ᱴᱷᱟᱶ ᱨᱮ ᱨᱩᱞᱤᱝ ᱥᱚᱨᱠᱟᱨ ᱢᱮᱱᱫᱚ ᱛᱨᱤᱱᱚᱢᱩᱞ ᱱᱤᱨᱫᱚᱞ ᱠᱷᱚᱱ ᱜᱮ ᱱᱚᱢᱤᱱᱮᱥᱚᱱ ᱠᱚ ᱫᱟᱹᱠᱷᱤᱞ ᱟᱠᱟᱫᱼᱟ ᱢᱮᱱᱛᱮ ᱵᱟᱰᱟᱭ ᱟᱠᱟᱱᱟ᱾ ᱟᱨ ᱱᱚᱣᱟ ᱤᱫᱤ ᱠᱟᱛᱮ ᱟᱠᱚᱣᱟᱜ ᱯᱨᱚᱪᱟᱨ ᱯᱨᱚᱥᱟᱨ ᱠᱷᱚᱱ ᱮᱛᱚᱦᱚᱵ ᱠᱟᱛᱮ ᱥᱟᱱᱟᱢ ᱞᱮᱠᱟᱱ ᱠᱟᱹᱢᱤ ᱦᱚᱨᱟ ᱜᱮᱠᱚ ᱮᱛᱚᱦᱚᱵ ᱟᱠᱟᱫᱼᱟ᱾ এটা আমি এটুকু বলতে চাই, যেখানে বিজেপি বলছে যে আমরা পঞ্চায়েতে জিতবো, ক্ষমতা দখল করব, তো এই জায়গায় দাঁড়িয়ে আমি কথা বলতে চাই যে যেখানে সাংসদ, দুজন সাংসদ দিলীপ ঘোষ এবং কুনার হেমব্রম, তাদের নিজেদের জায়গাতেই বিজেপির প্রার্থী নেই। তো এক্ষেত্রে পরিষ্কার বোঝা যাচ্ছে যে বিজেপি প্রার্থী নির্বাচনে একটা বড় ক্রাইসিসে চলছে। যে কোনো রাজনৈতিক দলে ভোট যুদ্ধের আগে নিজেদের মতো করে বলে। তো দেখা যাবে, নির্বাচনটা হোক, ফলাফল ঘোষণা হোক। বিজেপির গোষ্ঠী কোন্দল তো আছেই, তাছাড়াও আমি বলি, বিজেপি প্রার্থী পাবে কোথায়? সব তো তৃণমূল করে, সবাই তো তৃণমূল দলের কেউ সদস্য, কেউ ভোটার। এই জায়গায় দাঁড়িয়ে কিছু কিছু ভোটার যারা রাগ করে তৃণমূল থেকে মুখ ফিরিয়ে বসেছিল, বিভিন্ন জায়গায় তাদেরকে প্রার্থী করেছে। আর সাংসদ কুনার হেমব্রমের জায়গায় উনি প্রার্থী খুঁজে পাননি, কারণ এখানে কেউই বিজেপি, মানে বিজেপি দলটা করতেও চায় না এবং এই জায়গায় তৃণমূলের একটা ভালো ভোট ব্যাংক আছে। এটা তো অবশ্যই, যেখানে একজন সাংসদ রয়েছেন অথচ সেখানে প্রার্থী দিতে পারেননি, এটা তো বিজেপি দলের একটা বড় ব্যর্থতা। ᱵᱟᱰᱟᱭ ᱠᱟᱱᱟ ᱵᱟᱝᱢᱟ ᱚᱱᱟ ᱴᱷᱟᱶ ᱨᱮᱱ ᱠᱮᱱᱰᱤᱰᱮᱴ ᱮ ᱞᱟᱹᱭ ᱠᱟᱜᱼᱟ ᱵᱟᱝᱢᱟ ᱫᱟᱨᱟᱭ ᱠᱟᱱ 11 ᱡᱩᱞᱟᱭ ᱦᱤᱞᱳᱜ ᱵᱷᱳᱴ ᱵᱟᱪᱷᱱᱟᱣ ᱨᱮᱱᱟᱜ ᱚᱨᱡᱚ ᱚᱰᱚᱠ ᱛᱟᱭᱚᱢ ᱠᱷᱚᱱ ᱜᱮ ᱵᱟᱰᱟᱭ ᱧᱟᱢᱚᱜᱼᱟ ᱚᱠᱚᱭ ᱚᱱᱟ ᱦᱩᱫᱟᱹ ᱠᱚ ᱦᱟᱢᱮᱴ ᱟᱠᱟᱫᱼᱟ ᱢᱮᱱᱛᱮ ᱞᱟᱹᱭ ᱥᱚᱫᱚᱨ ᱟᱠᱟᱫᱼᱟ᱾ ᱚᱱᱟ ᱥᱟᱶᱛᱮ ᱴᱤᱮᱢᱥᱤ ᱨᱤᱱ ᱱᱚᱢᱤᱱᱮᱥᱚᱱ ᱫᱟᱹᱠᱷᱤᱞ ᱟᱠᱟᱫ ᱠᱮᱱᱰᱤᱰᱮᱴ ᱟᱜ ᱟᱸᱥ ᱵᱟᱝᱢᱟ ᱴᱤᱮᱢᱥᱤ ᱜᱮ ᱚᱱᱟ ᱴᱷᱟᱶ ᱫᱚᱭ ᱦᱟᱢᱮᱴᱟ ᱢᱮᱱᱛᱮ ᱠᱚ ᱟᱸᱥ ᱠᱚ ᱫᱚᱦᱚ ᱟᱠᱟᱫᱼᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾ ᱢᱚᱱᱤᱯᱩᱨ ᱨᱮ ᱢᱮ ᱪᱟᱸᱫᱚ ᱠᱷᱚᱱ ᱮᱛᱚᱦᱚᱵ ᱟᱠᱟᱱᱟ, ᱛᱮᱥᱟᱨ ᱢᱟᱹᱦᱤᱛ, ᱢᱮ ᱪᱟᱸᱫᱳ ᱨᱮᱱᱟᱜ ᱛᱮᱥᱟᱨ ᱢᱟᱹᱦᱤᱛ ᱠᱷᱚᱱ ᱮᱛᱚᱦᱚᱵ ᱟᱠᱟᱱᱟ ᱟᱹᱫᱤᱵᱟᱹᱥᱤ ᱜᱟᱛᱟᱠ ᱟᱨ ᱟᱹᱫᱤᱵᱟᱹᱥᱤ ᱜᱟᱛᱟᱠ ᱨᱮᱱ ᱠᱩᱠᱤ ᱦᱚᱲ ᱥᱟᱶᱛᱮ ᱚᱼᱟᱹᱫᱤᱵᱟᱹᱥᱤ ᱜᱟᱛᱟᱠ ᱨᱮᱱ ᱢᱮᱭᱛᱮᱭ ᱦᱚᱲ ᱠᱚ ᱢᱩᱫᱽᱨᱮ ᱠᱷᱟᱹᱯᱟᱹᱨᱤ᱾ ᱢᱚᱱᱤᱯᱩᱨ ᱨᱮᱱᱟᱜ ᱠᱮᱯᱤᱴᱟᱞ ᱤᱢᱯᱷᱟᱞ ᱨᱮᱱᱟᱜ ᱠᱚᱝᱵᱟ ᱨᱮ Union Minister of State for External Affairs ᱟᱨ ᱠᱮ ᱨᱚᱧᱡᱚᱱ ᱥᱤᱝ ᱟᱜ ᱚᱲᱟᱜ ᱠᱚ ᱟᱛᱟᱨ ᱞᱮᱫᱟ ᱠᱤᱪᱷᱩ ᱜᱟᱱ ᱜᱩᱥᱴᱤ᱾ ᱢᱚᱱᱤᱯᱩᱨ ᱨᱮᱱ ᱛᱤᱨᱞᱟᱹ ᱢᱤᱱᱤᱥᱴᱟᱨ ᱱᱮᱢᱪᱟ ᱠᱤᱢᱜᱮᱱ ᱟᱜ ᱚᱲᱟᱜ ᱦᱚᱸᱠᱚ ᱟᱛᱟᱨ ᱞᱮᱫᱟ ᱞᱟᱢᱯᱷᱮᱞ ᱴᱚᱴᱷᱟ᱾ ᱱᱤᱛ ᱫᱷᱟᱹᱵᱤᱡ ᱛᱮ 100 ᱠᱷᱚᱱ ᱦᱚᱸ ᱡᱟᱹᱥᱛᱤ ᱦᱚᱲ ᱠᱚ ᱜᱚᱡ ᱜᱩᱨ ᱟᱠᱟᱱᱟ ᱱᱚᱣᱟ ᱦᱤᱝᱥᱟᱹ ᱜᱷᱚᱴᱚᱱ ᱨᱮ ᱟᱨ ᱟᱭᱢᱟ ᱦᱚᱲ ᱠᱚ ᱜᱷᱟᱹᱞ ᱟᱠᱟᱱᱟ᱾ 11 ᱜᱚᱴᱟᱝ ᱦᱚᱱᱚᱛ ᱨᱮ ᱠᱟᱨᱯᱷᱤᱭᱩ ᱠᱚ ᱞᱟᱜᱟᱣ ᱟᱠᱟᱫᱟ ᱢᱚᱱᱤᱯᱩᱨ ᱥᱚᱨᱠᱟᱨ ᱟᱨ ᱚᱸᱰᱮ ᱤᱱᱴᱟᱨᱱᱮᱴ ᱯᱚᱨᱤᱥᱮᱵᱟ ᱦᱚᱸ ᱵᱚᱱᱫ ᱟᱠᱟᱱᱟ ᱜᱚᱴᱟ ᱯᱚᱱᱚᱛ ᱨᱮᱜᱮ᱾ ᱚᱱᱟ ᱥᱟᱶᱛᱮ ᱟᱨᱮᱥᱮᱥ ᱡᱟᱦᱟᱸᱭ ᱥᱚᱭᱚᱝᱥᱮᱵᱚᱠ ᱥᱚᱝᱜᱚᱴᱷᱚᱱ ᱢᱮᱱᱟᱜ ᱠᱚᱣᱟ, ᱩᱱᱠᱩ ᱠᱚ ᱟᱨᱫᱟᱥ ᱠᱟᱱᱟ, ᱟᱨᱫᱟᱥ ᱠᱚ ᱫᱚᱦᱚ ᱞᱮᱫᱟ ᱡᱟᱛᱮ ᱚᱱᱟ ᱯᱚᱱᱚᱛ ᱨᱮ ᱥᱟᱱᱛᱤ ᱨᱩᱣᱟᱹᱲ ᱦᱤᱡᱩᱜ ᱢᱟ᱾ ᱟᱨᱫᱟᱥ ᱠᱟᱱᱟ ᱠᱚ ᱢᱚᱱᱤᱯᱩᱨ ᱥᱚᱨᱠᱟᱨ, ᱞᱳᱠᱟᱞ ᱯᱨᱚᱥᱟᱥᱚᱱ ᱟᱨ ᱚᱸᱰᱮ ᱨᱮᱱ ᱢᱟᱹᱱᱢᱤ ᱠᱚᱴᱷᱮᱱ᱾ ᱢᱚᱱᱤᱯᱩᱨ ᱨᱮᱱᱟᱜ ᱪᱩᱲᱟᱪᱟᱸᱫᱽᱯᱩᱨ ᱦᱚᱱᱚᱛ ᱨᱮ ᱞᱟᱭ ᱦᱟᱨᱟᱵᱟ ᱢᱮᱱᱛᱮ ᱢᱤᱫ ᱯᱚᱨᱚᱵᱽ ᱦᱩᱭ ᱚᱠᱛᱚ ᱢᱤᱫ ᱵᱤᱨᱩᱫᱷ ᱨᱮ ᱞᱮᱱᱟ, ᱡᱟᱦᱟᱸ ᱯᱚᱨᱮ ᱜᱮ ᱱᱚᱣᱟ ᱠᱷᱟᱹᱯᱟᱹᱨᱤ ᱥᱤᱨᱡᱟᱹᱣ ᱟᱠᱟᱱᱟ᱾ 45 ᱢᱟᱦᱟ ᱱᱚᱣᱟ ᱠᱷᱟᱹᱯᱟᱹᱨᱤ ᱟᱠᱟᱫᱟ᱾ ᱟᱢ ᱟᱫᱢᱤ ᱞᱤᱰᱟᱨ ᱠᱚᱠᱚ ᱞᱟᱹᱭ ᱞᱮᱫᱟ ᱱᱚᱣᱟ ᱜᱷᱚᱴᱚᱱ ᱞᱟᱹᱜᱤᱫ ᱵᱤᱡᱮᱯᱤ ᱜᱮ ᱫᱩᱥᱤ ᱠᱟᱱᱟᱭ᱾ ᱵᱟᱲᱟᱭ ᱛᱮᱱᱟᱜ ᱠᱟᱛᱷᱟ ᱠᱟᱱᱟ, ᱚᱱᱟ ᱯᱚᱱᱚᱛ ᱨᱮ ᱱᱤᱛ ᱵᱤᱡᱮᱯᱤ ᱥᱚᱨᱠᱟᱨ ᱜᱮ ᱢᱮᱱᱟᱭᱟ᱾ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱴᱮᱲᱟᱝ ᱠᱟᱛᱮ ᱦᱚᱸ ᱟᱭᱢᱟ ᱠᱟᱛᱷᱟ ᱠᱚ ᱢᱮᱱ ᱟᱠᱟᱫᱟ᱾ ᱢᱚᱱᱤᱯᱩᱨ ᱥᱤᱨᱟᱹ ᱢᱚᱱᱛᱨᱤ ᱮᱱ ᱵᱤᱨᱮᱱ ᱥᱤᱝ ᱢᱤᱡᱳᱨᱟᱢ ᱯᱚᱱᱚᱛ ᱨᱮᱱ ᱥᱤᱨᱟᱹ ᱢᱚᱱᱛᱨᱤ ᱡᱳᱨᱟᱢ ᱛᱷᱟᱝᱜᱟ ᱴᱷᱮᱱ ᱜᱚᱲᱚ ᱥᱚᱯᱚᱦᱚᱫ ᱦᱚᱸᱭ ᱠᱷᱚᱡ ᱟᱠᱟᱫᱟ᱾ ᱢᱚᱱᱤᱯᱩᱨ ᱨᱮᱱᱟᱜ ᱦᱤᱝᱥᱟᱹ ᱜᱷᱚᱴᱚᱱ ᱵᱟᱵᱚᱛ ᱠᱚᱝᱜᱨᱮᱥ ᱦᱚᱸ ᱵᱤᱡᱮᱯᱤ ᱟᱨ ᱱᱚᱨᱮᱱᱫᱨᱚ ᱢᱳᱫᱤ ᱴᱮᱲᱟᱝ ᱠᱟᱛᱮ ᱟᱭᱢᱟ ᱠᱟᱛᱷᱟ ᱠᱚ ᱢᱮᱱ ᱟᱠᱟᱫᱟ᱾ ᱢᱚᱱᱤᱯᱩᱨ ᱯᱚᱱᱚᱛ ᱨᱮᱦᱚᱸ ᱢᱮᱱᱟᱜ ᱠᱚᱣᱟ ᱵᱤᱡᱮᱯᱤ ᱟᱨ ᱛᱟᱞᱢᱟ ᱥᱚᱨᱠᱟᱨ ᱨᱮᱦᱚᱸ ᱢᱮᱱᱟᱜ ᱠᱚᱣᱟ ᱵᱤᱡᱮᱯᱤ, ᱮᱱᱛᱮ ᱨᱮᱦᱚᱸ 45 ᱢᱟᱦᱟ ᱦᱩᱭᱮᱱᱟ, ᱢᱚᱱᱤᱯᱩᱨ ᱨᱮᱱᱟᱜ ᱦᱤᱝᱥᱟᱹ ᱫᱚ ᱛᱚᱸᱜᱮ ᱨᱮᱜᱮ ᱢᱮᱱᱟᱜ ᱟᱠᱟᱫᱟ᱾ ᱵᱟᱲᱟᱭ ᱛᱮᱱᱟᱜ ᱠᱟᱛᱷᱟ ᱠᱟᱱᱟ, ᱡᱟᱦᱟᱸ ᱠᱷᱟᱹᱯᱟᱹᱨᱤ ᱦᱩᱭᱩᱜ ᱠᱟᱱᱟ ᱡᱟᱦᱟᱸ ᱜᱩᱥᱴᱤ ᱢᱩᱫᱽᱨᱮ, ᱚᱱᱟ ᱫᱚ ᱢᱮᱱᱟᱜ ᱠᱚᱣᱟ ᱡᱟᱦᱟᱸ ᱥᱮᱫ ᱠᱩᱠᱤ ᱜᱩᱥᱴᱤ, ᱡᱟᱦᱟᱸᱭ ᱩᱱᱠᱩ ᱫᱚ ᱮᱥᱴᱤ ᱥᱴᱮᱴᱟᱥ ᱠᱚ ᱧᱟᱢ ᱟᱠᱟᱫᱟ᱾ ᱱᱩᱠᱩ ᱠᱩᱠᱤ ᱜᱩᱥᱴᱤ, ᱱᱩᱠᱩ ᱫᱚ ᱯᱟᱦᱟᱲᱤ ᱮᱞᱟᱠᱟ ᱨᱮᱠᱚ ᱛᱟᱦᱮᱱᱟ᱾ ᱩᱱᱠᱩ ᱥᱟᱞᱟᱜ ᱢᱮᱭᱛᱮᱭ ᱜᱩᱥᱴᱤᱣᱟᱜ ᱠᱷᱟᱹᱯᱟᱹᱨᱤ ᱥᱤᱨᱡᱟᱹᱣ ᱠᱟᱱᱟ᱾ ᱩᱱᱠᱩ ᱫᱚ ᱥᱚᱢᱚᱛᱚᱞ ᱡᱟᱭᱜᱟ ᱨᱮᱠᱚ ᱛᱟᱦᱮᱱᱟ᱾ ᱢᱮᱭᱛᱮᱭ ᱜᱩᱥᱴᱤ ᱢᱮᱱᱟᱜ ᱠᱚᱣᱟ, ᱚᱸᱰᱮ ᱡᱟᱦᱟᱸ ᱡᱚᱱᱚᱥᱚᱝᱠᱷᱟ ᱢᱮᱱᱟᱜᱼᱟ, ᱡᱚᱱᱚᱥᱚᱝᱠᱷᱟ ᱨᱮᱱᱟᱜ 55% ᱢᱮᱭᱛᱮᱭ ᱜᱩᱥᱴᱤ ᱢᱮᱱᱟᱜ ᱠᱚᱣᱟ ᱟᱨ ᱠᱩᱠᱤ ᱢᱮᱱᱟᱜ ᱠᱚᱣᱟ᱾ ᱠᱩᱠᱤ ᱟᱨ ᱱᱟᱜᱟ ᱢᱮᱥᱟ ᱠᱟᱛᱮ 35% ᱡᱚᱱᱚᱥᱚᱝᱠᱷᱟ ᱢᱮᱱᱟᱜ ᱛᱟᱠᱚᱣᱟ᱾ ᱢᱮᱱᱠᱷᱟᱱ ᱱᱩᱠᱩᱣᱟᱜ ᱡᱟᱦᱟᱸ ᱢᱮᱱ ᱫᱟᱹᱵᱤ ᱛᱟᱦᱮᱸ ᱠᱟᱱᱟ ᱢᱮᱭᱛᱮᱭ ᱠᱚᱢᱤᱭᱩᱱᱤᱴᱤ ᱠᱚᱣᱟᱜ, ᱱᱩᱠᱩ ᱫᱚ ᱯᱳᱭᱞᱳ ᱠᱷᱚᱱ ᱜᱮ ᱮᱥᱥᱤ ᱳᱵᱤᱥᱤ ᱥᱴᱮᱴᱟᱥ ᱨᱮ ᱢᱮᱱᱟᱜ ᱟᱠᱟᱫ ᱠᱚᱣᱟ, ᱱᱤᱛ ᱩᱱᱠᱩ ᱮᱥᱴᱤ ᱥᱴᱮᱴᱟᱥ ᱠᱚ ᱠᱷᱚᱡ ᱠᱟᱱᱟ᱾ ᱮᱥᱥᱤ ᱳᱵᱤᱥᱤ ᱢᱮᱱᱟᱜ ᱟᱠᱟᱫ ᱠᱚᱣᱟ, ᱮᱥᱴᱤ ᱥᱴᱮᱴᱟᱥ ᱠᱚ ᱠᱷᱚᱡ ᱠᱟᱱᱟ 2013 ᱥᱟᱹᱦᱤᱛ ᱠᱷᱚᱱ᱾ ᱢᱮᱱᱠᱷᱟᱱ ᱠᱩᱠᱤ ᱟᱨ ᱱᱟᱜᱟ ᱫᱚ ᱯᱳᱭᱞᱳ ᱠᱷᱚᱱ ᱜᱮ ᱮᱥᱴᱤ ᱥᱴᱮᱴᱟᱥ ᱠᱚ ᱧᱟᱢ ᱟᱠᱟᱫᱟ᱾ ᱩᱱᱠᱩᱣᱟᱜ ᱡᱟᱦᱟᱸ ᱞᱟᱹᱭ, ᱩᱱᱠᱩ ᱠᱚ ᱞᱟᱹᱭ ᱟᱠᱟᱫᱟ ᱡᱮ ᱢᱮᱭᱛᱮᱭ ᱜᱟᱛᱟᱠ ᱨᱮᱱ ᱦᱚᱲ ᱫᱚ ᱮᱢᱱᱤ ᱛᱮᱜᱮ ᱞᱟᱦᱟ ᱠᱷᱚᱱ ᱜᱮ ᱟᱹᱰᱤ ᱮᱰᱵᱷᱟᱱᱥ ᱨᱮ ᱢᱮᱱᱟᱜ ᱟᱠᱟᱫ ᱠᱚᱣᱟ, ᱚᱞᱚᱜ ᱯᱟᱲᱦᱟᱣ ᱠᱷᱚᱱ ᱮᱛᱚᱦᱚᱵ ᱠᱟᱛᱮ, ᱪᱟᱹᱠᱨᱤ ᱠᱷᱚᱱ ᱮᱛᱚᱦᱚᱵ ᱠᱟᱛᱮ, ᱯᱨᱚᱥᱟᱥᱚᱱ ᱨᱮᱦᱚᱸ ᱢᱮᱭᱛᱮᱭ ᱜᱟᱛᱟᱠ ᱨᱮᱱ ᱜᱮ ᱡᱟᱹᱥᱛᱤ ᱦᱚᱲ ᱢᱮᱱᱟᱜ ᱠᱚᱣᱟ᱾ ᱮᱱᱠᱷᱟᱱ ᱢᱮᱭᱛᱮᱭ ᱜᱟᱛᱟᱠ ᱡᱩᱫᱤ ᱮᱥᱴᱤ ᱥᱴᱮᱴᱟᱥ ᱠᱚ ᱧᱟᱢᱟ, ᱮᱱᱠᱷᱟᱱ ᱠᱩᱠᱤ ᱟᱨ ᱱᱟᱜᱟ ᱨᱮᱱ ᱡᱟᱦᱟᱸᱭ ᱴᱨᱟᱭᱵᱮᱞ ᱢᱮᱱᱟᱜ ᱠᱚᱣᱟ, ᱡᱟᱦᱟᱸᱭ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱟᱨᱦᱚᱸ ᱫᱚᱦᱲᱟ ᱛᱮ ᱛᱟᱭᱱᱚᱢ ᱥᱮᱫ ᱠᱚ ᱪᱟᱞᱟᱜᱼᱟ᱾ ᱟᱨ ᱚᱱᱟ ᱠᱷᱟᱹᱛᱤᱨ ᱜᱮ ᱱᱚᱣᱟ ᱵᱤᱨᱳᱫᱷ ᱟᱨᱚ ᱡᱟᱹᱥᱛᱤ ᱠᱟᱛᱮ ᱥᱤᱨᱡᱟᱹᱣ ᱟᱠᱟᱱᱟ᱾ ᱟᱨ ᱢᱤᱫ ᱜᱷᱚᱴᱚᱱ ᱦᱩᱭ ᱞᱮᱱᱟ, ᱡᱟᱦᱟᱸ ᱫᱚ ᱡᱟᱦᱟᱸ ᱩᱱᱠᱩ ᱠᱩᱠᱤ ᱟᱨ ᱱᱟᱜᱟ ᱡᱟᱦᱟᱸᱭ ᱢᱮᱱ ᱟᱹᱫᱤᱵᱟᱹᱥᱤ ᱚᱸᱰᱮ ᱢᱮᱱᱟᱜ ᱟᱠᱟᱫ ᱠᱚᱣᱟ, ᱢᱚᱱᱤᱯᱩᱨ ᱨᱮᱱᱟᱜ ᱡᱟᱦᱟᱸᱭ ᱯᱟᱦᱟᱲᱤ ᱮᱞᱟᱠᱟ ᱨᱮᱠᱚ ᱛᱟᱦᱮᱱᱟ, ᱚᱱᱟ ᱯᱟᱦᱟᱲᱤ ᱮᱞᱟᱠᱟ ᱨᱮ ᱚᱱᱟ ᱥᱩᱨᱚᱠᱠᱷᱟ ᱞᱟᱹᱜᱤᱫ ᱚᱸᱰᱮ ᱨᱮᱱ ᱡᱟᱦᱟᱸᱭ ᱥᱤᱨᱟᱹ ᱢᱚᱱᱛᱨᱤ ᱢᱮᱱᱟᱜ ᱟᱠᱟᱫᱮᱭᱟ ᱮᱱ ᱵᱤᱨᱮᱱ ᱥᱤᱝ, ᱩᱱᱤ ᱠᱟᱲᱮ ᱨᱮ ᱦᱟᱛᱟᱣ ᱞᱮᱫᱟᱭ ᱡᱮ ᱚᱱᱟ ᱡᱟᱦᱟᱸ ᱯᱷᱚᱨᱮᱥᱴ ᱮᱨᱤᱭᱟ ᱢᱮᱱᱟᱜ ᱟᱠᱟᱫᱟ, ᱚᱱᱟ ᱯᱨᱚᱴᱮᱠᱥᱚᱱ ᱞᱟᱹᱜᱤᱫ ᱠᱤᱪᱷᱩ ᱜᱟᱱ ᱦᱚᱲ, ᱠᱤᱪᱷᱩ ᱜᱟᱱ ᱟᱛᱳ ᱦᱚᱲ ᱚᱸᱰᱮ ᱠᱷᱚᱱ ᱥᱟᱦᱟ ᱦᱩᱭᱩᱜᱼᱟ᱾ ᱟᱨ ᱚᱱᱠᱟ ᱜᱮ ᱠᱤᱪᱷᱩ ᱜᱟᱱ ᱟᱛᱳ ᱦᱚᱲ ᱥᱟᱦᱟ ᱞᱮᱫ ᱠᱚᱣᱟᱭ, ᱩᱱᱠᱩᱣᱟᱜ ᱚᱲᱟᱜ ᱫᱩᱣᱟᱹᱨ ᱨᱟᱹᱯᱩᱫ ᱦᱩᱭ ᱞᱮᱱᱟ᱾ ᱟᱨ ᱚᱱᱟ ᱞᱟᱹᱜᱤᱫ ᱚᱱᱟ ᱞᱟᱦᱟ ᱩᱱᱠᱩ ᱣᱟᱨᱱᱤᱝ ᱵᱟᱝ ᱠᱚ ᱮᱢ ᱟᱠᱟᱫ ᱠᱚᱣᱟ᱾ ᱱᱚᱣᱟ ᱠᱷᱟᱹᱛᱤᱨ ᱦᱚᱸ ᱢᱤᱫ ᱟᱹᱰᱤ ᱢᱟᱨᱟᱝ ᱚᱸᱰᱮ ᱠᱷᱟᱹᱯᱟᱹᱨᱤ ᱥᱤᱨᱡᱟᱹᱣ ᱟᱠᱟᱱᱟ, ᱡᱟᱦᱟᱸ ᱠᱷᱟᱹᱛᱤᱨ ᱛᱮ ᱱᱤᱛ ᱫᱷᱟᱹᱵᱤᱡ ᱛᱮ 100 ᱠᱷᱚᱱ ᱦᱚᱸ ᱡᱟᱹᱥᱛᱤ ᱦᱚᱲ ᱠᱚ ᱜᱚᱡ ᱜᱩᱨ ᱟᱠᱟᱱᱟ ᱟᱨ ᱟᱭᱢᱟ ᱦᱚᱲ ᱠᱚ ᱜᱷᱟᱹᱞ ᱟᱠᱟᱱᱟ᱾ ᱟᱨ ᱱᱤᱛ ᱦᱚᱸ ᱱᱚᱣᱟ ᱠᱷᱟᱹᱯᱟᱹᱨᱤ ᱛᱚᱸᱜᱮ ᱨᱮᱜᱮ ᱢᱮᱱᱟᱜ ᱟᱠᱟᱫᱟ᱾ ᱧᱮᱞ ᱠᱮᱫᱟ ᱵᱚᱱ ᱱᱤᱛᱟᱜ ᱠᱷᱚᱵᱚᱨ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.